ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱦᱟᱨ᱾ ᱤᱧ ᱱᱚᱱᱫᱤᱛᱟ, ᱴᱨᱟᱭᱤᱵᱽ ᱴᱤᱵᱷᱤ ᱨᱮᱱᱟᱜ ᱵᱟᱹᱥᱤᱢ ᱵᱮᱲᱟ ᱠᱷᱚᱵᱚᱨ ᱟᱠᱷᱲᱟ ᱛᱮᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛ ᱱᱤᱛ ᱨᱮᱱᱟᱜ ᱡᱚᱛᱚ ᱠᱷᱚᱱ ᱢᱟᱨᱟᱝ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱠᱷᱚᱵᱚᱨ, ᱡᱟᱦᱟᱸ ᱨᱮ ᱛᱤᱦᱤᱧ ᱥᱮᱛᱟᱜ ᱠᱷᱚᱱ 70 ᱜᱚᱴᱟᱝ ᱴᱷᱟᱶ ᱨᱮ ᱤᱱᱠᱟᱢ ᱴᱮᱠᱥ ᱟᱨ ᱤᱰᱤ ᱨᱮᱰ ᱠᱚ ᱪᱟᱞᱟᱣᱮᱫ ᱠᱟᱱᱟ᱾ ᱵᱟᱰᱟᱭ ᱧᱟᱢ ᱟᱠᱟᱱᱟ ᱡᱮ ᱛᱤᱦᱤᱧᱟᱜ ᱱᱚᱣᱟ ᱨᱮᱰ ᱫᱚ ᱞᱤᱰᱟᱨᱥ, ᱚᱯᱷᱤᱥᱟᱨᱥ ᱟᱨ ᱵᱤᱡᱽᱱᱮᱥ ᱪᱮᱛᱟᱱ ᱨᱮ ᱦᱩᱭᱩᱜ ᱠᱟᱱᱟ᱾ ᱟᱨ ᱥᱮᱛᱟᱜ ᱠᱷᱚᱱ ᱜᱮ ᱮᱢᱮᱞᱮ ᱯᱨᱚᱫᱤᱯ ᱭᱟᱫᱚᱵᱟᱜ ᱚᱲᱟᱜ ᱜᱳᱰᱰᱟ ᱟᱨ ᱨᱟᱸᱪᱤ ᱨᱮ ᱪᱷᱟᱯᱟᱢᱟᱨᱤ ᱪᱟᱞᱟᱜ ᱠᱟᱱᱟ᱾ ᱥᱟᱶ ᱥᱟᱶᱛᱮ ᱮᱢᱮᱞᱮ ᱡᱚᱭᱢᱚᱝᱜᱚᱞ ᱥᱤᱝᱟᱜ ᱚᱲᱟᱜ ᱨᱮᱦᱚᱸ ᱱᱚᱣᱟ ᱪᱷᱟᱯᱟᱢᱟᱨᱤ ᱠᱚ ᱪᱟᱞᱟᱣᱮᱫ ᱠᱟᱱᱟ᱾ ᱥᱟᱱᱟᱢ ᱠᱚ ᱵᱟᱰᱟᱭ ᱞᱟᱹᱠ ᱠᱟᱱᱟ, ᱵᱟᱝᱜᱟᱞ ᱨᱮᱦᱚᱸ ᱡᱟᱦᱟᱸ ᱤᱰᱤ ᱥᱤᱵᱤᱟᱭ ᱟᱜ ᱛᱩᱱᱠᱷᱤ ᱪᱟᱞᱟᱜ ᱠᱟᱱᱟ, ᱱᱤᱭᱟᱹ ᱢᱩᱫᱽ ᱨᱮᱜᱮ ᱱᱤᱛ ᱡᱷᱟᱲᱠᱷᱚᱸᱰ ᱯᱚᱱᱚᱛ ᱨᱮ ᱡᱟᱦᱟᱸ ᱛᱤᱦᱤᱧ ᱥᱮᱛᱟᱜ ᱠᱷᱚᱱ 70 ᱜᱚᱴᱟᱝ ᱴᱷᱟᱶ ᱨᱮ ᱤᱱᱠᱟᱢ ᱴᱮᱠᱥ ᱟᱨ ᱤᱰᱤ ᱟᱜ ᱪᱷᱟᱯᱟᱢᱟᱨᱤ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱱᱤᱛ ᱡᱷᱟᱲᱠᱷᱚᱸᱰ ᱯᱚᱱᱚᱛ ᱨᱮ ᱜᱚᱴᱟ ᱨᱟᱡᱽᱟᱹᱨᱤ ᱢᱚᱦᱚᱞ ᱥᱟᱶ ᱥᱟᱶᱛᱮ ᱵᱤᱡᱽᱱᱮᱥ ᱢᱚᱦᱚᱞ ᱨᱮᱦᱚᱸ ᱦᱩᱞᱟᱹ ᱪᱟᱢᱠᱟᱣ ᱠᱟᱱᱟ, ᱡᱟᱦᱟᱸ ᱨᱮ ᱞᱤᱰᱟᱨᱥ, ᱚᱯᱷᱤᱥᱟᱨᱥ ᱟᱨ ᱵᱤᱡᱽᱱᱮᱥ ᱪᱮᱛᱟᱱ ᱨᱮ ᱱᱚᱣᱟ ᱪᱷᱟᱯᱟᱢᱟᱨᱤ ᱪᱟᱞᱟᱜ ᱠᱟᱱᱟ ᱢᱮᱱᱛᱮ ᱵᱟᱰᱟᱭᱚᱜ ᱠᱟᱱᱟ᱾ ᱢᱮᱱᱠᱷᱟᱱ ᱱᱤᱛ ᱫᱷᱟᱹᱵᱤᱡ ᱛᱮ ᱡᱟᱦᱟᱱ ᱨᱤᱯᱳᱨᱴ ᱚᱱᱠᱟ ᱵᱟᱝ ᱦᱮᱡ ᱠᱟᱱᱟ᱾ ᱢᱮᱱᱠᱷᱟᱱ ᱱᱤᱛᱟᱜ ᱨᱤᱯᱳᱨᱴ ᱞᱮᱠᱟᱛᱮ ᱵᱟᱰᱟᱭᱚᱜ ᱠᱟᱱᱟ ᱡᱮ ᱮᱢᱮᱞᱮ ᱯᱨᱚᱫᱤᱯ ᱭᱟᱫᱚᱵᱟᱜ ᱚᱲᱟᱜ ᱨᱟᱸᱪᱤ ᱨᱮ ᱪᱷᱟᱯᱟᱢᱟᱨᱤ ᱪᱟᱞᱟᱜ ᱠᱟᱱᱟ, ᱡᱟᱦᱟᱸ ᱨᱮ ᱱᱤᱛ ᱤᱰᱤ ᱟᱨ ᱤᱱᱠᱟᱢ ᱴᱮᱠᱥ ᱚᱯᱷᱤᱥᱟᱨ ᱨᱮᱱ ᱟᱹᱢᱟᱹᱞᱤᱭᱟᱹ ᱠᱚ ᱱᱚᱣᱟ ᱛᱩᱱᱠᱷᱤ ᱨᱮᱠᱚ ᱪᱷᱩᱴᱟᱹᱣ ᱢᱮᱱᱟᱜ ᱟᱠᱟᱫ ᱠᱚᱣᱟ, ᱡᱟᱦᱟᱸ ᱨᱮᱱᱟᱜ ᱱᱤᱛ ᱪᱤᱛᱟᱹᱨ ᱵᱚᱱ ᱧᱮᱞ ᱠᱟᱱᱟ, ᱱᱚᱣᱟ ᱫᱚ ᱡᱮ ᱮᱢᱮᱞᱮ ᱯᱨᱚᱫᱤᱯ ᱭᱟᱫᱚᱵᱟᱜ ᱚᱲᱟᱜ ᱨᱮᱱᱟᱜ ᱪᱤᱛᱟᱹᱨ ᱠᱟᱱᱟ, ᱡᱟᱦᱟᱸ ᱫᱚ ᱨᱟᱸᱪᱤ ᱨᱮᱱᱟᱜ, ᱡᱟᱦᱟᱸ ᱨᱮ ᱱᱤᱛ ᱪᱷᱟᱯᱟᱢᱟᱨᱤ ᱪᱟᱞᱟᱜ ᱠᱟᱱᱟ᱾ ᱥᱟᱱᱟᱢ ᱠᱚ ᱵᱟᱰᱟᱭ ᱞᱟᱹᱠ ᱠᱟᱱᱟ, ᱛᱤᱦᱤᱧ ᱥᱮᱛᱟᱜ ᱠᱷᱚᱱ ᱜᱮ ᱧᱮᱞ ᱧᱟᱢᱚᱜ ᱠᱟᱱᱟ 70 ᱜᱚᱴᱟᱝ ᱴᱷᱟᱶ ᱨᱮ ᱱᱚᱣᱟ ᱪᱷᱟᱯᱟᱢᱟᱨᱤ ᱪᱟᱞᱟᱜ ᱠᱟᱱᱟ᱾ ᱢᱮᱱᱠᱷᱟᱱ ᱱᱤᱛ ᱵᱷᱳᱨᱟᱜ ᱨᱤᱯᱳᱨᱴ ᱞᱮᱠᱟᱛᱮ ᱤᱱᱠᱟᱢ ᱴᱮᱠᱥ ᱟᱨ ᱤᱰᱤ ᱟᱜ ᱱᱚᱣᱟ ᱨᱮᱰ ᱠᱟᱱᱟ, ᱢᱮᱱᱠᱷᱟᱱ ᱱᱤᱛ ᱦᱚᱸ ᱫᱳᱥᱤᱫᱟᱨ ᱚᱠᱚᱭ ᱦᱚᱸ ᱵᱟᱠᱚ ᱧᱟᱢ ᱟᱠᱟᱫ ᱠᱚᱣᱟ᱾ ᱢᱮᱱᱠᱷᱟᱱ ᱪᱮᱫ ᱪᱮᱫ ᱵᱟᱵᱚᱫ ᱛᱮ ᱱᱚᱣᱟ ᱪᱷᱟᱯᱟᱢᱟᱨᱤ ᱪᱟᱞᱟᱜ ᱠᱟᱱᱟ, ᱯᱩᱥᱴᱟᱹᱣ ᱥᱟᱺᱦᱤᱡ ᱵᱟᱝ ᱵᱟᱲᱟᱭ ᱧᱟᱢᱚᱜ ᱠᱟᱱᱟ᱾ ᱢᱮᱱᱠᱷᱟᱱ ᱛᱤᱦᱤᱧᱟᱜ ᱱᱚᱣᱟ ᱨᱮᱰ ᱞᱤᱰᱟᱨᱥ, ᱚᱯᱷᱤᱥᱟᱨᱥ ᱟᱨ ᱵᱤᱡᱽᱱᱮᱥ ᱪᱮᱛᱟᱱ ᱨᱮ ᱦᱩᱭᱩᱜᱚᱜ ᱠᱟᱱᱟ ᱢᱮᱱᱛᱮ᱾ ᱟᱨ ᱱᱤᱛ ᱦᱟᱹᱵᱤᱡ ᱛᱮ ᱮᱢᱮᱞᱮ ᱯᱨᱚᱫᱤᱯ ᱭᱟᱫᱚᱵᱟᱜ ᱚᱲᱟᱜ ᱨᱮ ᱨᱮᱰ ᱪᱟᱞᱟᱜ ᱠᱟᱱᱟ, ᱡᱟᱦᱟᱸ ᱫᱚ ᱜᱳᱰᱰᱟ ᱟᱨ ᱨᱟᱸᱪᱤ ᱨᱮ᱾ ᱟᱨ ᱥᱟᱶ ᱥᱟᱶᱛᱮ ᱮᱢᱮᱞᱮ ᱡᱚᱭᱢᱚᱝᱜᱚᱞ ᱥᱤᱝᱟᱜ ᱚᱲᱟᱜ ᱨᱮᱦᱚᱸ ᱱᱚᱣᱟ ᱪᱷᱟᱯᱟᱢᱟᱨᱤ ᱪᱟᱞᱟᱜ ᱠᱟᱱᱟ᱾ ᱱᱚᱣᱟ ᱤᱫᱤ ᱠᱟᱛᱮ ᱟᱨᱚ ᱥᱟᱢᱞᱟ ᱥᱟᱺᱦᱤᱡ ᱛᱮ ᱵᱟᱲᱟᱭ ᱦᱚᱪᱚ ᱞᱟᱹᱜᱤᱫ ᱛᱮ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱛᱤᱦᱤᱧ ᱡᱷᱟᱲᱠᱷᱚᱸᱰ ᱯᱚᱱᱚᱛ ᱨᱮᱱᱟᱜ 70 ᱜᱚᱴᱟᱝ ᱴᱷᱟᱶ ᱨᱮ ᱤᱱᱠᱟᱢ ᱴᱮᱠᱥ ᱟᱨ ᱤᱰᱤ ᱟᱜ ᱨᱮᱰ ᱪᱟᱞᱟᱜ ᱠᱟᱱᱟ, ᱢᱮᱱᱠᱷᱟᱱ ᱱᱚᱣᱟ 70 ᱜᱚᱴᱟᱝ ᱴᱷᱟᱶ ᱢᱩᱫᱽᱨᱮ ᱱᱤᱛ ᱚᱠᱟ ᱚᱠᱟ ᱡᱟᱭᱜᱟ ᱨᱮ ᱨᱮᱰ ᱪᱟᱞᱟᱜ ᱠᱟᱱᱟ? ᱱᱚᱣᱟ ᱱᱤᱛ ᱵᱟᱰᱟᱭ ᱧᱟᱢ ᱠᱟᱱᱟ ᱡᱮ ᱜᱚᱴᱟ ᱫᱤᱥᱚᱢ ᱵᱷᱚᱨ ᱨᱮ ᱛᱟᱠᱨᱤᱵᱟᱱ 60-70 ᱡᱟᱭᱜᱟ ᱨᱮ ᱪᱷᱟᱯᱟ ᱪᱟᱞᱟᱜ ᱠᱟᱱᱟ᱾ ᱦᱟᱞᱟᱸᱠᱤ ᱱᱚᱣᱟ ᱱᱤᱛ ᱡᱟᱦᱟᱱ ᱠᱚᱱᱯᱷᱟᱨᱢ ᱵᱟᱹᱱᱩᱜᱼᱟ, ᱢᱮᱱᱠᱷᱟᱱ ᱚᱠᱟ ᱠᱚᱱᱯᱷᱟᱨᱢ ᱢᱮᱱᱟᱜᱼᱟ, ᱚᱱᱟ ᱠᱚᱱᱯᱷᱟᱨᱢᱮᱥᱚᱱ ᱨᱮ ᱱᱚᱣᱟ ᱵᱟᱰᱟᱭ ᱧᱟᱢ ᱠᱟᱱᱟ ᱡᱮ ᱯᱚᱞᱤᱴᱤᱥᱤᱭᱟᱱ, ᱵᱤᱭᱩᱨᱳᱠᱨᱮᱴ ᱟᱨ ᱵᱤᱡᱽᱱᱮᱥᱢᱮᱱ, ᱱᱩᱠᱩ ᱯᱮᱭᱟ ᱯᱮᱱᱮ ᱥᱮᱠᱴᱚᱨ ᱨᱮ IT ᱟᱨ ᱤᱱᱠᱟᱢ, ᱢᱚᱛᱞᱚᱵ ᱤᱱᱠᱟᱢ ᱴᱮᱠᱥ ᱟᱨ ᱮᱱᱯᱷᱳᱨᱥᱢᱮᱱᱴ ᱰᱤᱯᱟᱨᱴᱢᱮᱱᱴ ᱭᱟᱱᱤ ED, ᱱᱩᱠᱩᱣᱟᱜ ᱡᱚᱭᱮᱱᱴ ᱚᱯᱟᱨᱮᱥᱚᱱ ᱪᱟᱞᱟᱜ ᱠᱟᱱᱟ᱾ ᱟᱨ ᱱᱤᱛ ᱵᱟᱲᱟᱭ ᱧᱟᱢ ᱠᱟᱱᱟ ᱡᱮ ᱨᱟᱸᱪᱤ ᱨᱮ, ᱡᱷᱟᱲᱠᱷᱚᱸᱰ ᱨᱮ ᱢᱤᱫᱴᱮᱱ ᱟᱹᱰᱤ ᱢᱟᱨᱟᱝ ᱵᱮᱯᱟᱨᱤ ᱢᱮᱱᱟᱭᱟ, ᱵᱤᱥᱱᱩ ᱟᱜᱨᱣᱟᱞ, ᱩᱱᱤᱭᱟᱜ ᱴᱷᱤᱠᱟᱱᱟ ᱨᱮ ᱪᱷᱟᱯᱟ ᱪᱟᱞᱟᱜ ᱠᱟᱱᱟ᱾ ᱠᱚᱝᱜᱨᱮᱥ ᱨᱮᱱ ᱵᱤᱫᱷᱟᱭᱚᱠ ᱠᱟᱱᱟᱭ ᱯᱨᱚᱫᱤᱯ ᱭᱟᱫᱚᱵ, ᱩᱱᱤᱭᱟᱜ ᱚᱲᱟᱜ, ᱭᱟᱱᱤ ᱨᱟᱸᱪᱤ ᱨᱮᱭᱟᱜ ᱚᱲᱟᱜ ᱦᱚᱸ ᱟᱨ ᱜᱳᱰᱰᱟ ᱨᱮᱭᱟᱜ ᱚᱲᱟᱜ ᱦᱚᱸ, ᱵᱟᱱᱟᱨ ᱴᱷᱮᱡ ᱪᱷᱟᱯᱟ ᱪᱟᱞᱟᱜ ᱠᱟᱱᱟ᱾ ᱟᱨ ᱵᱮᱨᱢᱳ ᱨᱮᱱ ᱵᱤᱫᱷᱟᱭᱚᱠ ᱠᱟᱱᱟᱭ ᱠᱩᱢᱟᱨ ᱡᱚᱭᱢᱚᱝᱜᱚᱞ ᱥᱤᱝ ᱩᱨᱯᱷ ᱟᱱᱩᱯ ᱥᱤᱝ, ᱩᱱᱤ ᱦᱚᱸ ᱠᱚᱝᱜᱨᱮᱥ ᱨᱮᱱ ᱵᱤᱫᱷᱟᱭᱚᱠ ᱠᱟᱱᱟᱭ᱾ ᱩᱱᱤᱭᱟᱜ ᱴᱷᱤᱠᱟᱱᱟ ᱨᱮᱦᱚᱸ, ᱵᱮᱨᱢᱳ ᱨᱮᱦᱚᱸ ᱪᱷᱟᱯᱟᱢᱟᱨᱤ ᱪᱟᱞᱟᱜ ᱠᱟᱱᱟ ᱟᱨ ᱨᱟᱸᱪᱤ ᱨᱮᱦᱚᱸ ᱪᱷᱟᱯᱟᱢᱟᱨᱤ ᱪᱟᱞᱟᱜ ᱠᱟᱱᱟ᱾ ᱟᱫᱚ ᱱᱚᱛᱮ ᱵᱚᱱ ᱧᱮᱞ ᱛᱤᱭᱳᱜ ᱮᱫᱟ ᱡᱮ ED ᱟᱨ ᱤᱱᱠᱟᱢ ᱴᱮᱠᱥ ᱟᱜ ᱱᱚᱛᱮ ᱟᱜᱟᱨ 5 ᱵᱚᱪᱷᱚᱨ, 5 ᱢᱟᱦᱟᱢ ᱧᱮᱞ ᱠᱷᱟᱱ, ᱚᱱᱟ ᱠᱷᱚᱱ ᱛᱚ ᱞᱟᱜᱟᱛᱟᱨ ᱱᱩᱠᱩᱣᱟᱜ ᱪᱷᱟᱯᱮᱢᱟᱨᱤ ᱪᱟᱞᱟᱜ ᱠᱟᱱᱟ᱾ ᱟᱨ ᱪᱷᱟᱯᱮᱢᱟᱨᱤ ᱨᱮ ᱟᱜᱟᱨ ᱵᱚᱱ ᱛᱟᱭᱚᱢᱟᱜ ᱤᱛᱤᱦᱟᱥ ᱵᱚᱱ ᱧᱮᱞ ᱠᱷᱟᱱ, ᱛᱚ ᱱᱩᱠᱩᱣᱟᱜ ᱪᱷᱟᱯᱟᱢᱟᱨᱤ ᱨᱮᱜᱮ ᱡᱮᱞ ᱨᱮ ᱞᱟᱹᱴᱩ ᱞᱟᱹᱴᱩ ᱦᱚᱲ ᱢᱮᱱᱟᱜ ᱠᱚᱣᱟ᱾ IAS ᱯᱩᱡᱟ ᱥᱤᱝᱜᱟᱞ ᱢᱮᱱᱟᱭᱟ, ᱦᱮᱢᱚᱱᱛ ᱥᱚᱨᱮᱱ ᱨᱮᱱ ᱵᱤᱫᱷᱟᱭᱚᱠ ᱯᱨᱚᱛᱤᱱᱤᱫᱷᱤ ᱯᱚᱝᱠᱚᱡᱽ ᱢᱤᱥᱨᱟ ᱢᱮᱱᱟᱭᱟ, ᱥᱚᱛᱛᱟ ᱜᱟᱞᱤᱭᱟᱨᱟ ᱨᱮᱱ ᱢᱤᱫᱴᱮᱱ ᱵᱤᱪᱚᱞᱤᱭᱟ ᱢᱮᱱᱟᱭᱟ, PP, ᱩᱱᱤ ᱦᱚᱸ ᱡᱮᱞ ᱨᱮ ᱢᱮᱱᱟᱭᱟ᱾ ᱚᱱᱠᱟ ᱞᱮᱠᱟᱱ ᱟᱹᱰᱤ ᱦᱚᱲ, ᱟᱹᱰᱤ ᱩᱛᱟᱹᱨ ᱦᱚᱲ ᱟᱨ ᱞᱟᱹᱴᱩ ᱞᱟᱹᱴᱩ ᱦᱚᱲ, ᱨᱟᱹᱥᱩᱠ ᱣᱟᱞᱟ ᱦᱚᱲ, ᱩᱱᱠᱩ ᱡᱮᱞ ᱠᱚ ᱪᱟᱞᱟᱣ ᱠᱟᱱᱟ᱾ ᱱᱩᱠᱩ ED ᱟᱨ ᱤᱱᱠᱟᱢ ᱴᱮᱠᱥ ᱟᱜ ᱨᱮᱰ ᱨᱮᱜᱮ ᱩᱱᱠᱩ ᱴᱷᱮᱱ ᱠᱷᱚᱱ ᱥᱩᱵᱩᱛ ᱧᱟᱢ ᱠᱟᱱᱟ᱾ ᱟᱨ ᱱᱚᱣᱟ ᱵᱟᱰᱟᱭ ᱧᱟᱢ ᱠᱟᱛᱮ ᱜᱮ ᱱᱤᱛ ᱦᱚᱞᱟ ᱢᱟᱦᱱᱫᱮᱨ ᱦᱤᱞᱳᱜ ᱠᱷᱚᱱ ᱢᱮᱱ ᱫᱟᱲᱮᱭᱟᱜᱼᱟ, ᱢᱟᱦᱱᱫᱮᱨ ᱦᱤᱞᱳᱜ ᱠᱷᱚᱱ ᱯᱚᱞᱤᱴᱤᱠᱥ ᱱᱚᱰᱮᱱᱟᱜ ᱨᱮᱥ ᱟᱠᱟᱱᱟ᱾ ᱞᱟᱜᱟᱛᱟᱨ ᱧᱮᱞᱚᱜ ᱠᱟᱱᱟ ᱡᱮ ᱦᱮᱢᱚᱱᱛ ᱥᱚᱨᱮᱱᱟᱜ ᱚᱠᱟ ᱥᱴᱮᱴᱢᱮᱱᱴ ᱢᱮᱱᱟᱜᱼᱟ, ᱚᱱᱟ ᱥᱴᱮᱴᱢᱮᱱᱴ ᱞᱟᱜᱟᱛᱟᱨ ᱮᱱᱴᱤ BJP, BJP ᱨᱮ ᱦᱟᱢᱞᱟ ᱮᱫᱟᱭ ᱟᱭᱟᱜ ᱵᱷᱟᱥᱚᱱ ᱨᱮ᱾ ᱟᱨ ᱤᱱᱟᱹ ᱠᱟᱛᱮ ED ᱟᱨ IT ᱦᱚᱸ ᱪᱮᱞᱮᱧᱡᱽ ᱮ ᱮᱢᱟ ᱠᱚ ᱠᱟᱱᱟ᱾ ᱱᱚᱱᱫᱤᱛᱟ᱾ ᱢᱮᱱᱠᱷᱟᱱ ᱱᱤᱛᱚᱜ ᱡᱟᱦᱟᱸ ᱵᱤᱡᱽᱱᱮᱥᱢᱮᱱ ᱢᱤᱥᱴᱟᱨ ᱟᱜᱟᱨᱣᱟᱞ ᱢᱮᱱᱟᱜ ᱠᱟᱱᱟ, ᱢᱮᱱᱠᱷᱟᱱ ᱩᱱᱠᱤᱱ ᱪᱮᱛᱟᱱ ᱨᱮ ᱪᱮᱫ ᱪᱮᱫ ᱨᱮᱱᱟᱜ ᱱᱤᱛ ᱦᱚᱸ ᱪᱮᱫ ᱪᱮᱫ ᱨᱤᱯᱳᱨᱴ ᱧᱟᱢ ᱠᱟᱱ ᱠᱷᱟᱹᱛᱤᱨ ᱛᱮ ᱩᱱᱠᱤᱱᱟᱜ ᱚᱲᱟᱜ ᱨᱮᱦᱚᱸ ᱱᱚᱣᱟ ᱪᱷᱟᱯᱟᱢᱟᱨᱤ ᱪᱟᱞᱟᱜ ᱠᱟᱱᱟ? ᱱᱚᱝᱠᱟ ᱵᱟᱲᱟᱭ ᱧᱟᱢᱚᱜ ᱠᱟᱱᱟ, ᱟᱸᱡᱚᱢ ᱧᱟᱢᱚᱜ ᱠᱟᱱᱟ ᱡᱮ ᱯᱚᱞᱤᱴᱤᱥᱤᱭᱟᱱ ᱟᱨ ᱵᱤᱡᱽᱱᱮᱥᱢᱮᱱ ᱟᱜ ᱛᱟᱞᱟ ᱨᱮ ᱤᱱᱵᱷᱮᱥᱴᱢᱮᱱᱴ ᱨᱮᱭᱟᱜ ᱭᱟ ᱯᱚᱭᱥᱟ ᱨᱮᱭᱟᱜ ᱦᱮᱨᱯᱷᱮᱨ ᱨᱮᱭᱟᱜ, ᱢᱟᱱᱤ ᱞᱚᱱᱰᱟᱨᱤᱝ ᱨᱮᱭᱟᱜ ᱢᱤᱫᱴᱮᱱ ᱠᱟᱱᱮᱠᱥᱚᱱ ᱛᱟᱦᱮᱱ ᱠᱟᱱᱟ᱾ ᱱᱚᱣᱟ ᱫᱚ ᱥᱟᱱᱟᱢ ᱦᱚᱲ ᱵᱚᱱ ᱵᱟᱲᱟᱭ ᱜᱮᱭᱟ ᱡᱮ ᱯᱚᱞᱤᱴᱤᱥᱤᱭᱟᱱ ᱚᱠᱟ ᱯᱚᱭᱥᱟ ᱠᱚ ᱠᱟᱢᱟᱣᱮᱫ, ᱚᱱᱟ ᱯᱚᱭᱥᱟ ᱤᱱᱵᱷᱮᱥᱴ ᱞᱟᱹᱜᱤᱫ ᱫᱚ ᱡᱟᱦᱟᱸᱭ ᱵᱟᱝ ᱡᱟᱦᱟᱸᱭ ᱵᱤᱡᱽᱱᱮᱥᱢᱮᱱ ᱠᱚ ᱥᱟᱵ ᱠᱚᱣᱟ, ᱟᱨ ᱩᱱᱠᱩ ᱵᱤᱡᱽᱱᱮᱥᱢᱮᱱ ᱜᱮ ᱯᱚᱭᱥᱟ ᱮᱢ ᱠᱟᱛᱮ ᱟᱠᱚᱣᱟᱜ ᱠᱚ ᱤᱱᱵᱷᱮᱥᱴᱟ ᱟᱨ ᱟᱠᱚᱣᱟᱜ ᱯᱚᱭᱥᱟ ᱠᱚ ᱩᱱᱠᱩ ᱴᱷᱮᱱ ᱠᱚ ᱫᱚᱦᱚᱭᱟ ᱟᱨ ᱚᱱᱟ ᱯᱚᱭᱥᱟ ᱨᱮᱭᱟᱜ ᱢᱮᱡᱟᱨ ᱤᱱᱵᱷᱮᱥᱴᱢᱮᱱᱴ ᱫᱚ ᱩᱱᱠᱩ ᱴᱷᱮᱱ ᱜᱮ ᱛᱟᱦᱮᱱᱟ, ᱯᱚᱞᱤᱴᱤᱥᱤᱭᱟᱱᱟᱜ, ᱵᱤᱡᱽᱱᱮᱥᱢᱮᱱ ᱴᱷᱮᱱ ᱜᱮ᱾ ᱛᱚ ᱱᱚᱣᱟ ᱠᱚ ᱨᱮᱭᱟᱜ ᱠᱟᱱᱮᱠᱥᱚᱱ ᱦᱚᱸ ᱧᱟᱢ ᱞᱟᱹᱜᱤᱫ, ᱱᱚᱣᱟ ᱠᱚ ᱨᱮᱭᱟᱜ ᱠᱟᱱᱮᱠᱥᱚᱱ ᱦᱚᱸ ᱵᱟᱲᱟᱭ ᱞᱟᱹᱜᱤᱫ ᱤᱱᱠᱟᱢ ᱴᱮᱠᱥ ᱟᱨ ᱤᱰᱤ ᱨᱮᱱ ᱦᱚᱲ ᱠᱚ ᱥᱮᱴᱮᱨᱚᱜᱼᱟ᱾ ᱜᱚᱝᱠᱮ, ᱢᱮᱱᱠᱷᱟᱱ ᱱᱤᱛᱚᱜ ᱦᱟᱞᱮ ᱜᱮ ᱡᱟᱦᱟᱸ ᱤᱰᱤ ᱥᱤᱮᱢ ᱦᱮᱢᱚᱱᱛ ᱥᱚᱨᱮᱱ ᱦᱚᱸᱠᱚ ᱛᱚᱞᱚᱵ ᱞᱮᱫᱮᱭᱟ, ᱢᱮᱱᱠᱷᱟᱱ ᱵᱟᱝᱠᱤᱱ ᱥᱮᱱ ᱞᱮᱱᱟ, ᱢᱮᱱᱠᱷᱟᱱ 3 ᱦᱟᱯᱛᱟ ᱨᱮᱱᱟᱜ ᱚᱠᱛᱚ ᱠᱤᱱ ᱠᱷᱚᱡ ᱟᱠᱟᱱᱟ᱾ ᱢᱮᱱᱠᱷᱟᱱ ᱱᱚᱣᱟ 3 ᱦᱟᱯᱛᱟ ᱢᱩᱫᱽ ᱨᱮᱜᱮ ᱤᱰᱤ ᱟᱨ ᱤᱱᱠᱟᱢ ᱴᱮᱠᱥ ᱚᱯᱷᱤᱥᱟᱨ ᱟᱠᱚ ᱞᱮᱠᱟᱛᱮ ᱠᱚ ᱤᱱᱵᱷᱮᱥᱴᱤᱜᱮᱥᱚᱱ ᱫᱟ ᱡᱮ ᱠᱤ ᱡᱟᱦᱟᱸ ᱦᱮᱢᱚᱱᱛ ᱥᱚᱨᱮᱱ ᱠᱚ ᱟᱠᱚᱣᱟᱜ ᱡᱟᱦᱟᱸ ᱛᱤᱱᱟᱹᱜ ᱠᱟᱱᱮᱠᱥᱚᱱ ᱢᱮᱱᱟᱜᱼᱟ ᱥᱮ ᱵᱟᱝ, ᱚᱱᱟ ᱠᱚ ᱤᱫᱤ ᱠᱟᱛᱮ? ᱱᱚᱜᱼᱚᱭ ᱱᱤᱛ ᱦᱟᱹᱵᱤᱡ ᱤᱰᱤ, ᱦᱟᱞᱟᱝᱠᱤ ᱦᱮᱢᱚᱱᱛ ᱥᱚᱨᱮᱱ 3 ᱦᱟᱯᱛᱟ ᱨᱮᱭᱟᱜ ᱥᱚᱢᱚᱭᱮ ᱠᱷᱚᱡ ᱟᱠᱟᱫᱟ, ᱢᱮᱱᱠᱷᱟᱱ ᱤᱰᱤ ᱛᱤᱱᱟᱹᱜ ᱨᱮᱭᱟᱜ 3 ᱦᱟᱯᱛᱟ ᱨᱮᱭᱟᱜ ᱚᱠᱛᱮ ᱮᱢᱟᱭᱟ ᱥᱮ 2 ᱦᱟᱯᱛᱟ ᱨᱮᱭᱟᱜ ᱚᱠᱛᱮ ᱮᱢᱟᱭᱟ ᱥᱮ ᱚᱠᱛᱮ ᱵᱟᱭ ᱮᱢᱟᱭᱟ, ᱱᱚᱣᱟ ᱠᱚ ᱨᱮᱭᱟᱜ ᱱᱤᱛ ᱡᱟᱦᱟᱱ ᱤᱰᱤ ᱥᱮᱫ ᱠᱷᱚᱱ ᱡᱟᱦᱟᱱ ᱠᱚᱱᱯᱷᱟᱨᱢᱮᱥᱚᱱ ᱫᱚ ᱵᱟᱝ ᱦᱮᱡ ᱟᱠᱟᱱᱟ᱾ ᱢᱮᱱᱠᱷᱟᱱ ᱱᱚᱣᱟ ᱡᱟᱹᱨᱩᱲ ᱠᱟᱱᱟ ᱡᱮ ᱦᱮᱢᱚᱱᱛ ᱥᱚᱨᱮᱱ 3 ᱦᱟᱯᱛᱟ ᱨᱮᱭᱟᱜ ᱥᱚᱢᱚᱭᱮ ᱠᱷᱚᱡ ᱠᱟᱫᱟ᱾ ᱟᱜᱟᱨ 3 ᱦᱟᱯᱛᱟ ᱨᱮᱭᱟᱜ ᱥᱚᱢᱚᱭ ᱦᱚᱸᱭ ᱧᱟᱢᱮᱫ ᱠᱟᱱ ᱠᱷᱟᱱ, ᱛᱚ 3 ᱦᱟᱯᱛᱟ ᱵᱟᱫ ᱦᱚᱸ ᱦᱮᱢᱚᱱᱛ ᱥᱚᱨᱮᱱ ᱯᱟᱥᱮᱡ ᱥᱚᱫᱚᱨᱚᱜ ᱦᱩᱭᱩᱜ ᱛᱟᱭᱟ, ᱭᱟ ᱯᱷᱤᱨ ᱡᱟᱦᱟᱱᱟᱜ ᱛᱮᱥᱟᱨ ᱨᱟᱥᱛᱟ ᱱᱚᱣᱟ ᱨᱮᱭᱟᱜ ᱩᱰᱩᱠᱚᱜᱼᱟ, ᱛᱮᱥᱟᱨ ᱨᱟᱥᱛᱟ ᱠᱚ ᱥᱮᱸᱫᱽᱨᱟ ᱧᱟᱢᱟ ᱟᱵᱚᱣᱟᱜ ᱠᱟᱹᱱᱩᱱ ᱞᱮᱠᱟᱛᱮ᱾ ᱛᱚ ᱯᱷᱤᱞᱦᱟᱞ ᱤᱰᱤ ᱨᱮᱭᱟᱜ ᱮᱠᱴᱤᱵᱷᱤᱴᱤ ᱟᱹᱰᱤ ᱡᱟᱹᱥᱛᱤ ᱥᱟᱸᱜᱮ ᱠᱟᱱᱟ ᱡᱷᱟᱲᱠᱷᱚᱸᱰ ᱨᱮ, ᱨᱟᱸᱪᱤ ᱨᱮ, ᱟᱨ ᱱᱤᱛ ᱞᱟᱜᱟᱛᱟᱨ ᱪᱷᱟᱯᱮᱢᱟᱨᱤ ᱦᱩᱭᱩᱜ ᱠᱟᱱᱟ᱾ ᱟᱨ ᱱᱚᱣᱟ ᱦᱚᱸ ᱟᱸᱡᱚᱢ ᱛᱤᱭᱳᱜᱚᱜ ᱠᱟᱱᱟ, ᱯᱟᱥᱮᱡ ᱦᱤᱡᱩᱜ ᱠᱟᱱ ᱫᱤᱱ ᱨᱮ ᱟᱨᱦᱚᱸ ᱥᱚᱛᱛᱟ ᱯᱚᱠᱥ ᱨᱮᱱ ᱚᱠᱚᱭ ᱠᱚ ᱵᱤᱫᱷᱟᱭᱚᱠ ᱢᱮᱱᱟᱜ ᱠᱚᱣᱟ, ᱩᱱᱠᱩ ᱴᱷᱮᱱ ᱤᱰᱤ ᱥᱮᱴᱮᱨ ᱫᱟᱲᱮᱭᱟᱜᱼᱟ᱾ ᱢᱮᱱᱠᱷᱟᱱ ᱜᱚᱝᱠᱮ, ᱛᱤᱦᱤᱧᱟᱜ ᱱᱚᱣᱟ ᱨᱮᱰ ᱠᱷᱟᱹᱛᱤᱨ, ᱨᱮᱰ ᱥᱮᱛᱟᱜ ᱠᱷᱚᱱ 7, 7:30 ᱵᱟᱡᱮ ᱠᱷᱚᱱ ᱮᱛᱚᱦᱚᱵ ᱠᱟᱱᱟ, ᱢᱮᱱᱠᱷᱟᱱ ᱱᱤᱛ ᱫᱷᱟᱹᱵᱤᱡ ᱛᱮ 2 ᱜᱷᱚᱱᱴᱟ ᱯᱟᱨᱚᱢᱮᱱᱟ, ᱢᱮᱱᱠᱷᱟᱱ ᱱᱤᱛ ᱫᱷᱟᱹᱵᱤᱡ ᱛᱮ ᱡᱟᱦᱟᱱᱟᱜ ᱨᱤᱯᱳᱨᱴ ᱦᱮᱡ ᱠᱟᱱᱟ? ᱦᱟᱞᱟᱝᱠᱤ ᱤᱰᱤ ᱟᱨ ᱤᱱᱠᱟᱢ ᱴᱮᱠᱥ ᱟᱜ ᱨᱮᱰ ᱫᱚ ᱟᱱᱞᱤᱢᱤᱴᱮᱰ ᱪᱟᱞᱟᱜᱼᱟ, 2 ᱫᱤᱱ ᱦᱚᱸ ᱪᱟᱞᱟᱜᱼᱟ, 3 ᱫᱤᱱ ᱦᱚᱸ, 5 ᱫᱤᱱ ᱦᱚᱸ ᱪᱟᱞᱟᱜᱼᱟ᱾ ᱟᱨ ᱡᱟᱦᱟᱱ ᱚᱯᱷᱤᱥᱤᱭᱟᱞ ᱥᱴᱮᱴᱢᱮᱱᱴ ᱩᱱᱠᱩ ᱵᱟᱠᱚ ᱮᱢᱚᱜᱼᱟ᱾ ᱚᱠᱟ ᱵᱟᱰᱟᱭ ᱧᱟᱢ ᱠᱟᱱᱟ, ᱯᱟᱴᱱᱟ ᱠᱷᱚᱱ ᱴᱤᱢ ᱠᱚ ᱦᱮᱡ ᱠᱟᱱᱟ᱾ ᱚᱠᱟ ᱴᱤᱢ ᱱᱚᱰᱮ ᱠᱚ ᱪᱷᱟᱯᱮᱢᱟᱨᱤᱭᱮᱫ ᱠᱟᱱ, ᱩᱱᱠᱩ ᱫᱚ ᱨᱟᱸᱪᱤ ᱭᱟ ᱡᱷᱟᱲᱠᱷᱚᱸᱰ ᱨᱮᱱ ᱴᱤᱢ ᱫᱚ ᱵᱟᱝ ᱠᱟᱱᱟ ᱠᱚ, ᱱᱩᱠᱩ ᱫᱚ ᱵᱤᱦᱟᱨ ᱨᱮᱱ ᱴᱤᱢ ᱠᱚ ᱦᱮᱡ ᱠᱟᱱᱟ᱾ ᱵᱤᱦᱟᱨ ᱨᱮᱱ ᱤᱰᱤ ᱟᱨ ᱤᱱᱠᱟᱢ ᱴᱮᱠᱥ ᱨᱮᱱ ᱚᱯᱷᱤᱥᱟᱨᱥ ᱠᱚᱣᱟᱜ ᱴᱤᱢ ᱦᱮᱡ ᱠᱟᱱᱟ᱾ ᱚᱸᱰᱮ ᱠᱷᱚᱱ, ᱵᱟᱦᱨᱮ ᱠᱷᱚᱱ ᱚᱱᱟ ᱴᱤᱢ ᱠᱚ ᱦᱮᱡ ᱠᱟᱱᱟ᱾ ᱟᱨ ᱚᱠᱟ ᱥᱤᱠᱩᱨᱤᱴᱤ ᱯᱷᱳᱨᱥᱮᱥ ᱠᱚ ᱟᱹᱜᱩ ᱟᱠᱟᱫ ᱠᱚ ᱩᱱᱠᱩ ᱟᱠᱚ ᱥᱟᱶᱛᱮ, ᱚᱱᱟ ᱥᱤᱠᱩᱨᱤᱴᱤ ᱯᱷᱳᱨᱥᱮᱥ ᱫᱚ ᱥᱴᱮᱴ ᱯᱩᱞᱤᱥ ᱫᱚ ᱵᱟᱝ ᱠᱟᱱᱟ ᱠᱚ, ᱱᱩᱠᱩ ᱫᱚ CRPF ᱠᱚ ᱟᱹᱜᱩ ᱟᱠᱟᱫ ᱠᱚᱣᱟ᱾ ᱟᱨ CRPF ᱟᱨ ᱵᱟᱦᱨᱮ ᱨᱮᱱ ᱤᱱᱠᱟᱢ ᱴᱮᱠᱥ ᱨᱮᱱ ᱚᱯᱷᱤᱥᱟᱨᱥ ᱠᱚᱣᱟᱜ ᱱᱚᱣᱟ ᱨᱮᱰ ᱠᱟᱱᱟ, ᱱᱚᱣᱟ ᱨᱮ ᱤᱱᱵᱷᱚᱞᱵᱷ ᱢᱮᱱᱟᱜ ᱠᱚᱣᱟ᱾ ᱟᱭᱢᱟ ᱥᱟᱨᱦᱟᱣ ᱜᱚᱝᱠᱮ᱾ ᱟᱸᱡᱚᱢ ᱠᱮᱫᱟ ᱵᱚᱱ ᱜᱚᱝᱠᱮ ᱴᱷᱮᱱ ᱠᱚ ᱠᱟᱛᱷᱟ ᱠᱚ, ᱢᱮᱱᱠᱷᱟᱱ ᱛᱤᱦᱤᱧᱟᱜ ᱱᱚᱣᱟ ᱨᱮᱰ ᱪᱮᱛᱟᱱ ᱨᱮ ᱥᱟᱱᱟᱢ ᱦᱚᱲᱟᱜ ᱱᱚᱡᱚᱨ ᱢᱟ ᱢᱮᱱᱟᱜ ᱟᱠᱟᱫ ᱜᱮ, ᱢᱮᱱᱠᱷᱟᱱ ᱱᱚᱣᱟ ᱨᱮᱰ ᱨᱮᱱᱟᱜ ᱵᱟᱲᱟᱭᱚᱜ ᱠᱟᱱᱟ ᱛᱤᱦᱤᱧ ᱥᱮᱛᱟᱜ ᱠᱷᱚᱱ ᱮᱦᱚᱵ ᱠᱟᱱᱟ ᱱᱚᱣᱟ ᱨᱮᱰ ᱨᱮ᱾ ᱱᱤᱛ ᱫᱷᱟᱹᱵᱤᱡ ᱛᱮ ᱵᱟᱲᱟᱭᱚᱜ ᱠᱟᱱᱟ ᱡᱮ ᱠᱤ MLA Pradip ᱭᱟᱫᱚᱵᱟᱜ ᱚᱲᱟᱜ ᱨᱟᱸᱪᱤ ᱨᱮ ᱪᱷᱟᱯᱟᱢᱟᱨᱤ ᱪᱟᱞᱟᱜ ᱠᱟᱱᱟ, ᱟᱨ ᱥᱟᱶᱛᱮ ᱜᱳᱰᱰᱟ ᱨᱮ, ᱟᱨ ᱥᱟᱶᱛᱮ MLA ᱡᱚᱭ ᱢᱚᱝᱜᱚᱞ ᱥᱤᱝ ᱟᱜ ᱚᱲᱟᱜ ᱨᱮᱦᱚᱸ᱾ ᱢᱮᱱᱠᱷᱟᱱ ᱱᱚᱣᱟ ᱨᱮᱰ ᱨᱮ ᱡᱟᱦᱟᱸ ᱚᱯᱷᱤᱥᱟᱨ ᱢᱮᱱᱟᱜ ᱟᱠᱟᱫ ᱠᱚᱣᱟ, ᱩᱱᱠᱩ ᱵᱤᱦᱟᱨ ᱯᱟᱴᱱᱟ ᱨᱮᱱ ᱴᱤᱢ ᱠᱟᱱᱟ ᱠᱚ, ᱡᱟᱦᱟᱸᱭ ᱠᱚ ᱨᱮᱰ ᱨᱮᱱᱟᱜ ᱱᱚᱣᱟ ᱠᱟᱹᱢᱤ ᱦᱚᱨᱟ ᱨᱮᱠᱚ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱥᱟᱶ ᱥᱟᱶᱛᱮ ᱵᱟᱲᱟᱭ ᱠᱟᱱᱟ ᱩᱱᱠᱩ ᱥᱟᱶᱛᱮ ᱥᱤᱠᱩᱨᱤᱴᱤ ᱯᱷᱳᱨᱥ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱫᱚ CRPF ᱢᱮᱱᱟᱜ ᱟᱠᱟᱫ ᱠᱚᱣᱟ᱾ ᱢᱮᱱᱠᱷᱟᱱ ᱱᱤᱛ ᱱᱚᱣᱟ ᱨᱮᱰ ᱛᱤᱱ ᱫᱷᱟᱹᱵᱤᱡ ᱛᱮ ᱪᱟᱞᱟᱜᱼᱟ ᱟᱨ ᱚᱠᱟ ᱚᱠᱟ ᱡᱟᱭᱜᱟ ᱛᱮ ᱦᱩᱭᱩᱜᱼᱟ, ᱚᱱᱟ ᱦᱚᱸ ᱱᱤᱛ ᱦᱚᱸ ᱯᱩᱥᱴᱟᱹᱣ ᱥᱟᱺᱦᱤᱡ ᱵᱟᱝᱠᱚ ᱞᱟᱹᱭ ᱠᱟᱫᱟ᱾ ᱢᱮᱱᱠᱷᱟᱱ SIT seat ᱡᱟᱦᱟᱸ ᱢᱮᱱᱟᱜ ᱟᱠᱟᱫᱟ, ᱩᱱᱠᱩ ᱚᱱᱟ ᱦᱚᱸ ᱱᱤᱛ ᱦᱚᱸ ᱵᱟᱠᱚ ᱞᱟᱹᱭ ᱥᱚᱫᱚᱨᱟ᱾ ᱢᱮᱱᱠᱷᱟᱱ ᱱᱤᱛ ᱧᱮᱞ ᱞᱟᱹᱠᱛᱤ ᱠᱟᱱᱟ ᱚᱠᱟ ᱚᱠᱟ ᱴᱷᱟᱶ ᱨᱮ, ᱟᱨ ᱥᱟᱶᱛᱮ ᱛᱤᱦᱤᱧᱟᱜ ᱱᱚᱣᱟ ᱨᱮᱰ ᱡᱟᱦᱟᱸ ᱞᱤᱰᱟᱨᱥ, ᱚᱯᱷᱤᱥᱟᱨᱥ ᱟᱨ ᱵᱤᱡᱽᱱᱮᱥᱢᱮᱱ ᱠᱚ ᱪᱮᱛᱟᱱ ᱨᱮ ᱦᱩᱭᱩᱜᱚᱜ ᱠᱟᱱ, ᱢᱮᱱᱠᱷᱟᱱ ᱵᱤᱡᱽᱱᱮᱥᱢᱮᱱ ᱨᱮᱱᱟᱜ ᱞᱤᱥᱴ ᱨᱮ ᱚᱠᱚᱭ ᱠᱚᱣᱟᱜ ᱢᱮᱱᱟᱜᱼᱟ, ᱢᱮᱱᱠᱷᱟᱱ ᱚᱱᱟ ᱪᱮᱛᱟᱱ ᱨᱮᱦᱚᱸ ᱟᱵᱚ ᱠᱚᱣᱟᱜ ᱱᱚᱡᱚᱨ ᱛᱟᱦᱮᱱᱟ᱾ ᱟᱨ ᱱᱤᱛ ᱵᱷᱳᱨᱟ ᱨᱤᱯᱳᱨᱴ ᱞᱮᱠᱟᱛᱮ ᱢᱤᱥᱴᱟᱨ ᱟᱜᱟᱨᱣᱟᱞ, ᱡᱟᱦᱟᱸ ᱫᱚ ᱵᱤᱡᱽᱱᱮᱥᱢᱮᱱ ᱠᱟᱱᱟ ᱠᱤᱱ, ᱟᱨ ᱩᱱᱠᱤᱱᱟᱜ ᱢᱟᱱᱤ ᱞᱚᱱᱰᱟᱨᱤᱝ ᱨᱮᱱᱟᱜ ᱢᱟᱢᱞᱟ ᱦᱚᱸ ᱦᱩᱭ ᱫᱟᱲᱮᱭᱟᱜᱼᱟ, ᱠᱟᱹᱣᱰᱤ ᱦᱮᱨᱯᱷᱮᱨ ᱨᱮᱱᱟᱜ ᱢᱟᱢᱞᱟ ᱦᱩᱭ ᱫᱟᱲᱮᱭᱟᱜᱼᱟ᱾ ᱚᱱᱟ ᱪᱮᱛᱟᱱ ᱨᱮ ᱤᱱᱠᱟᱢ ᱴᱮᱠᱥ ᱟᱨ ED ᱠᱚ ᱟᱠᱚᱣᱟᱜ ᱛᱩᱱᱠᱷᱤ ᱠᱚ ᱛᱚᱸᱜᱮ ᱫᱚᱦᱚ ᱠᱟᱫᱟ᱾